ᱦᱮᱞᱳ ᱯᱷᱨᱮᱱᱰᱥ, ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱛᱮᱦᱮᱧᱟᱜ ᱵᱞᱚᱜ ᱫᱚ ᱤᱧᱤᱧ ᱥᱴᱟᱨᱴ ᱮᱜᱼᱟ᱾ ᱱᱤᱛᱚᱜ ᱵᱟᱡᱟᱜ ᱠᱟᱱᱟ 3ᱴᱮ, ᱛᱟᱨᱟᱥᱤᱧ 3ᱴᱮ, ᱛᱟᱨᱟᱥᱤᱧᱚᱜ ᱠᱟᱱᱟ᱾ ᱟᱨ ᱱᱚᱜᱼᱚᱭ ᱛᱟᱨᱟ ᱟᱞᱮᱭᱟᱜ ᱚᱲᱟᱜ ᱥᱟᱢᱟᱝ ᱨᱮᱱᱟᱜ ᱢᱟᱴᱷ, ᱜᱤᱫᱽᱨᱟᱹ ᱠᱚᱠᱚ ᱵᱚᱞ ᱠᱚᱠᱚ ᱠᱷᱮᱞ ᱠᱟᱱᱟ ᱟᱨ ᱱᱩᱠᱩ ᱛᱟᱨᱟ ᱜᱤᱫᱽᱨᱟᱹ ᱠᱚ ᱡᱚᱛᱚ ᱠᱚ ᱠᱷᱮᱞ ᱠᱟᱱᱟ᱾ ᱟᱨ ᱤᱧ ᱫᱚ ᱞᱩᱜᱽᱲᱤ ᱠᱚᱧ ᱦᱟᱹᱨᱟ ᱱᱤᱛᱚᱜ᱾ ᱤᱧ ᱱᱤᱛᱚᱜ ᱚᱲᱟᱜ ᱤᱧ ᱡᱚᱜᱟ ᱟᱨ ᱚᱲᱟᱜ ᱠᱚ ᱡᱚᱜ ᱦᱩᱭ ᱠᱟᱛᱮ ᱦᱤᱡᱩᱜ ᱠᱟᱹᱱᱟᱹᱧ᱾ ᱛᱚ ᱤᱧ ᱥᱳᱭᱮᱴᱟᱨ ᱠᱚᱧ ᱦᱚᱨᱚᱜ ᱠᱮᱜᱼᱟ ᱟᱨ ᱱᱟᱹᱠᱤᱡ ᱯᱷᱟᱨᱪᱟᱭᱮᱱᱟᱹᱧ᱾ ᱟᱨ ᱱᱤᱛᱚᱜ ᱫᱚ ᱤᱧᱤᱧ ᱪᱟᱞᱟᱜᱼᱟ ᱟᱞᱮᱭᱟᱜ ᱦᱟᱱᱟ ᱚᱲᱟᱜ, ᱢᱟᱨᱟᱝ ᱵᱤᱴᱤᱧ ᱟᱹᱜᱩᱭᱮᱭᱟ ᱟᱨ ᱦᱚᱯᱚᱱ ᱵᱤᱴᱤ ᱫᱚ ᱟᱡ ᱵᱟᱵᱟ ᱥᱟᱞᱟᱜ ᱮ ᱛᱟᱦᱮᱸ ᱦᱟᱛᱟᱲᱚᱜᱼᱟᱭ᱾ ᱟᱨ ᱤᱧ ᱫᱚ ᱱᱤᱛᱚᱜ ᱦᱟᱱᱟ ᱚᱲᱟᱜ ᱤᱧ ᱪᱟᱞᱟᱜᱼᱟ᱾ ᱟᱨ ᱪᱚᱞᱚ ᱛᱟᱦᱚᱞᱮ ᱟᱯᱮ ᱦᱚᱸ ᱧᱮᱞ ᱯᱮ ᱱᱚᱣᱟ ᱵᱞᱚᱜ᱾ ᱭᱮ ᱵᱟᱵᱟ, ᱱᱚᱰᱮ ᱨᱩᱴᱤ ᱡᱚᱢᱮᱜᱼᱟᱢ ᱟᱨ ᱚᱲᱟᱜ ᱵᱟᱢ ᱪᱟᱞᱟᱜᱼᱟ? ᱪᱟᱞᱟᱜᱼᱟ ᱨᱩᱴᱤ ᱡᱚᱢ ᱠᱟᱛᱮ᱾ ᱪᱮᱫᱟᱜ ᱵᱟᱝ? ᱪᱮᱫᱟᱜ ᱪᱟᱞᱟᱜᱼᱟ? ᱢᱟ, ᱚᱲᱟᱜ ᱫᱚ ᱟᱫᱚ ᱵᱟᱢ ᱪᱟᱞᱟᱜᱼᱟ? ᱱᱚᱰᱮ ᱜᱮᱢ ᱛᱟᱦᱮᱱᱟ? ᱟᱨ ᱞᱩᱴᱤ ᱨᱮᱫᱚ ᱪᱮᱫ ᱮᱢ ᱚᱡᱚᱜ ᱟᱠᱟᱜᱼᱟ? ᱞᱤᱯᱥᱴᱤᱠ᱾ ᱦᱟᱹᱱᱤ ᱛᱟᱨᱟ ᱵᱟᱹᱵᱩ ᱚᱠᱟᱛᱮ ᱪᱟᱞᱟᱣ ᱠᱟᱱᱟᱭ? ᱦᱟᱸ, ᱪᱮᱫ ᱪᱮᱦᱨᱟᱭ ᱧᱮᱞᱚᱜ ᱠᱟᱱᱟ᱾ ᱠᱩᱣᱟᱥᱟ ᱟᱠᱟᱜᱼᱟᱭ᱾ ᱵᱟᱹᱵᱩ ᱨᱮ, ᱟᱢ ᱫᱚ ᱪᱤᱠᱟᱹᱭᱟᱢ ᱚᱸᱰᱮ ᱫᱚ? ᱪᱮᱫ ᱪᱤᱠᱟᱹᱭᱟᱢ? ᱠᱚ ᱠᱟᱹᱢᱤᱭᱮᱫᱼᱟ ᱩᱱᱠᱩ ᱫᱚ, ᱪᱟᱹᱥᱤ ᱠᱟᱱᱟ ᱠᱚ᱾ ᱪᱤᱠᱟᱹᱭᱟ ᱯᱮ ᱟᱯᱮ ᱫᱚ ᱚᱸᱰᱮ ᱫᱚ? ᱥᱟᱦᱟᱱ? ᱚ᱾ ᱵᱟᱹᱵᱩ᱾ ᱟᱨ ᱱᱚᱜᱼᱚᱭ ᱛᱟᱨᱟ ᱟᱞᱮᱭᱟᱜ ᱱᱚᱣᱟ ᱚᱲᱟᱜ ᱨᱮᱱᱟᱜ ᱪᱷᱟᱫᱽ ᱠᱷᱚᱱ ᱱᱚᱜᱼᱚᱭ ᱛᱟᱨᱟ ᱵᱷᱤᱭᱩ ᱱᱚᱝᱠᱟ ᱧᱮᱞᱚᱜᱼᱟ ᱜᱚᱴᱟ᱾ ᱱᱚᱛᱮ ᱵᱟᱝ ᱧᱮᱞ ᱧᱟᱢᱚᱜ ᱠᱟᱱᱟ ᱰᱷᱮᱨ᱾ ᱡᱷᱚᱛᱚ ᱱᱚᱣᱟ ᱠᱚᱫᱚ ᱥᱟᱱᱛᱟᱲ ᱚᱲᱟᱜ ᱜᱮ ᱠᱟᱱᱟ᱾ ᱟᱨ ᱦᱟᱱᱮ ᱛᱟᱨᱟ ᱚᱱᱟ ᱫᱚ ᱣᱟᱴᱟᱨ ᱯᱨᱚᱡᱮᱠᱴ ᱠᱟᱱᱟ, ᱚᱸᱰᱮ ᱫᱚ ᱫᱟᱜ ᱨᱮᱯᱷᱟᱭᱤᱱᱚᱜ ᱜᱮᱭᱟ᱾ ᱟᱨ ᱦᱟᱱᱮ ᱛᱟᱨᱟ ᱯᱟᱸᱪᱤᱞ ᱧᱮᱞ ᱧᱟᱢᱚᱜ ᱠᱟᱱᱟ, ᱯᱟᱸᱪᱤᱞ ᱦᱟᱱᱟ ᱫᱷᱟᱨᱮ ᱨᱮ ᱟᱞᱮᱭᱟᱜ ᱵᱟᱹᱫᱽ ᱢᱮᱱᱟᱜᱼᱟ᱾ ᱟᱨ ᱱᱚᱜᱼᱚᱭ ᱛᱟᱨᱟ, ᱟᱨ ᱱᱚᱜᱼᱚᱭ ᱛᱟᱨᱟ ᱛᱟᱞᱮ ᱵᱟᱲᱜᱮ, ᱱᱚᱣᱟᱴᱟᱜ ᱚᱲᱟᱜ ᱨᱮᱱᱟᱜ᱾ ᱚᱱᱟ ᱫᱚ ᱯᱟᱞᱚᱱ ᱟᱲᱟᱜ ᱠᱟᱱᱟ, ᱟᱨ ᱚᱱᱟ ᱛᱟᱨᱟ, ᱚᱱᱟ ᱫᱚ ᱢᱟᱞᱦᱟᱱ᱾ ᱦᱮᱞᱳ, ᱦᱟᱭ᱾ ᱱᱤᱛᱚᱜ ᱫᱚᱧ ᱡᱚᱢᱮᱜᱼᱟ᱾ ᱟᱨ ᱵᱟᱹᱵᱩ ᱫᱚ ᱦᱟᱹᱱᱤ ᱛᱟᱨᱟ᱾ ᱟᱨ ᱩᱱᱠᱩ ᱫᱚ ᱯᱟᱞᱚᱱ ᱟᱲᱟᱜ ᱠᱚ ᱛᱩᱫᱮᱜᱼᱟ ᱠᱚ, ᱯᱟᱞᱚᱱ ᱟᱲᱟᱜ᱾ ᱤᱧ ᱟᱨ ᱢᱟᱨᱟᱝ ᱵᱤᱴᱤ ᱱᱤᱛᱚᱜ ᱜᱮ ᱦᱟᱱᱟ ᱚᱲᱟᱜ ᱠᱷᱚᱱ ᱞᱤᱧ ᱦᱮᱡ ᱮᱱᱟ, ᱟᱨ ᱱᱚᱜᱼᱚᱭ ᱛᱟᱨᱟ ᱯᱟᱞᱚᱱ ᱟᱲᱟᱜ ᱠᱚ ᱮᱢ ᱠᱟᱣᱫᱤᱧᱟ᱾ ᱟᱨ ᱱᱩᱭ ᱛᱟᱨᱟ ᱦᱚᱯᱚᱱ ᱵᱤᱴᱤ ᱦᱚᱸ ᱡᱟᱹᱯᱤᱫ ᱠᱷᱚᱱ ᱵᱮᱨᱮᱫ ᱟᱠᱟᱱᱟᱭ᱾ ᱟᱨ ᱱᱩᱭ ᱛᱟᱨᱟ ᱢᱟᱨᱟᱝ ᱵᱤᱴᱤ ᱦᱮᱡ ᱛᱟᱨᱟ ᱜᱮ ᱵᱳᱭ ᱠᱚᱭ ᱧᱮᱞᱮᱫ ᱛᱟᱭᱟ, ᱦᱳᱢᱣᱟᱨᱠ ᱠᱚ ᱢᱮᱱᱟᱜ ᱛᱟᱭᱟ᱾ ᱠᱚᱭᱚᱜ ᱢᱮ ᱢᱟ, ᱦᱳᱢᱣᱟᱨᱠ ᱢᱮᱱᱟᱜ ᱛᱟᱭᱟ᱾ ᱦᱚᱯᱚᱱ ᱵᱤᱴᱤ ᱫᱚ ᱱᱩᱭ ᱛᱟᱨᱟ ᱱᱤᱛᱚᱜ ᱛᱚᱣᱟ ᱧᱩᱭᱟᱭ, ᱟᱨ ᱢᱟᱨᱟᱝ ᱵᱤᱴᱤ ᱫᱚ ᱨᱩᱴᱤ ᱡᱚᱢ ᱠᱟᱛᱮ ᱦᱮᱡ ᱟᱠᱟᱱᱟᱭ ᱦᱟᱱᱟ ᱚᱲᱟᱜ ᱠᱷᱚᱱ, ᱟᱨ ᱩᱱᱤ ᱫᱚ ᱱᱤᱛᱚᱜ ᱯᱟᱲᱦᱟᱜ ᱟᱭ᱾ ᱨᱚᱝ ᱠᱚ ᱟᱞᱚᱢ ᱟᱫ ᱛᱟᱢᱟ᱾ ᱟᱨ ᱱᱚᱣᱟ ᱚᱲᱟᱜ ᱨᱮᱜᱮ ᱥᱚᱵᱽᱡᱤᱧ ᱟᱹᱜᱩ ᱟᱠᱟᱫᱼᱟ᱾ ᱩᱱᱠᱤᱱ ᱥᱟᱞᱟᱜ ᱜᱚᱞᱯᱷᱚ ᱜᱚᱞᱯᱷᱚ ᱛᱤᱧ ᱜᱮᱫᱟ ᱱᱤᱛᱚᱜ ᱥᱚᱵᱽᱡᱤ ᱠᱚ᱾ Hello friend, welcome to my channel. ᱟᱨ ᱦᱮᱸ, ᱟᱨ ᱦᱮᱸ, ᱛᱮᱦᱮᱧ ᱫᱚ ᱟᱯᱮ ᱢᱚᱱᱮ ᱦᱩᱭᱩᱜ ᱛᱟᱯᱮᱭᱟ ᱡᱮ ᱪᱮᱫ ᱞᱮ ᱞᱟᱹᱭ ᱠᱮᱜᱼᱟ ᱞᱮ, ᱛᱟᱯᱚᱨᱮ ᱱᱩᱭ ᱵᱩᱱᱩ ᱛᱟᱞᱮ᱾ ᱱᱩᱭ ᱵᱩᱱᱩ ᱫᱚ ᱠᱷᱟᱹᱞᱤ ᱵᱩᱱᱩ ᱫᱚᱠᱚ ᱡᱟᱠᱚ, ᱚᱱᱟ ᱠᱷᱟᱹᱛᱤᱨ ᱱᱩᱭ ᱫᱚ ᱫᱤᱱ ᱥᱟᱨᱟ ᱯᱟᱜᱽᱞᱤ ᱜᱮᱭᱟᱭ᱾ ᱪᱮᱫ ᱠᱚᱪᱚ ᱞᱟᱹᱭ ᱵᱟᱲᱟᱭ, ᱤᱧ ᱫᱚ ᱵᱟᱹᱧ ᱵᱟᱲᱟᱭ᱾ ᱤᱧ ᱟᱨ ᱵᱩᱱᱩ, ᱤᱧ ᱥᱤᱭᱟᱹ ᱦᱤᱡᱩᱜ ᱠᱮᱜᱼᱟ ᱢᱤᱫ᱾ ᱵᱟᱝ ᱫᱟᱲᱮᱭᱟᱜ, ᱵᱟᱝ ᱫᱟᱲᱮᱭᱟᱜ ᱠᱟᱱᱟ᱾ ᱪᱮᱫ ᱵᱟᱝ ᱢᱮᱛᱟᱢᱟ, ᱵᱟᱝ ᱫᱟᱲᱮᱭᱟᱜ᱾ ᱱᱤᱛᱚᱜ ᱫᱚ ᱵᱩᱱᱩ ᱟᱨ ᱤᱧ ᱟᱨ ᱯᱟᱯᱟ ᱡᱚᱢᱮᱜᱼᱟ ᱞᱮ᱾ ᱟᱨ ᱢᱟ ᱫᱚ ᱥᱚᱵᱽᱡᱤ ᱜᱮᱫᱮᱜᱼᱟᱭ᱾ ᱟᱨ ᱱᱤᱛᱚᱜ ᱫᱚ ᱤᱧ ᱫᱚ ᱱᱚᱜᱼᱚᱭ ᱛᱟᱨᱟ, ᱤᱧ ᱫᱚ ᱱᱚᱜᱼᱚᱭ ᱛᱟᱨᱟ ᱥᱚᱵᱽᱡᱤᱧ ᱜᱮᱫᱮᱜᱼᱟ, ᱜᱮᱫ ᱦᱩᱭᱮᱱ ᱛᱤᱧᱟ᱾ ᱟᱨ ᱟᱠᱚ ᱫᱚᱠᱚ ᱡᱚᱢᱮᱜᱼᱟ᱾ ᱵᱟᱠᱚ ᱢᱤᱛᱟᱹᱧ ᱠᱟᱱᱟ ᱡᱚᱢ ᱢᱤᱫ ᱫᱷᱟᱣ ᱦᱚᱸ᱾ ᱡᱚᱢ ᱠᱚ ᱮᱠᱞᱟ ᱜᱮ ᱫᱚᱢᱮ ᱠᱚ ᱡᱚᱢ ᱡᱚᱝ ᱠᱟᱱᱟ᱾ ᱟᱠᱚ ᱮᱠᱞᱟ ᱜᱮ ᱫᱚᱢᱮ ᱠᱚ ᱡᱚᱢ ᱡᱚᱝ ᱠᱟᱱᱟ, ᱤᱧ ᱫᱚ ᱵᱟᱠᱚ ᱢᱤᱛᱟᱹᱧ ᱠᱟᱱᱟ ᱡᱚᱢ᱾ ᱢᱤᱫᱴᱟᱝ ᱟᱢᱟᱜ ᱱᱚᱣᱟ ᱡᱚᱢ ᱢᱮ᱾ ᱵᱟᱝ, ᱤᱧ ᱫᱚ ᱛᱤᱧ ᱡᱚᱸᱫᱽᱨᱟ ᱟᱠᱟᱱᱟ ᱵᱟᱵᱟ᱾ ᱟᱹᱨᱩᱵ ᱠᱟᱛᱮ ᱡᱚᱢᱟᱢ ᱱᱟ᱾ ᱯᱟᱯᱟ, ᱟᱢᱟᱜ ᱵᱟᱠᱷᱨᱟ ᱥᱟᱲᱮ ᱦᱟᱛᱟᱣᱟᱢ᱾ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱰᱤᱥᱠᱨᱤᱯᱥᱚᱱ ᱵᱚᱠᱥ ᱨᱮ ᱥᱟᱵᱟᱣ ᱛᱟᱵᱚᱱ ᱯᱮ ᱯᱩᱭᱥᱟᱹ᱾ ᱪᱮᱫ ᱮᱢ ᱞᱟᱹᱭ ᱠᱮᱜᱼᱟ? ᱟᱨ ᱢᱤᱫ ᱫᱷᱟᱣ ᱞᱟᱹᱭ ᱢᱮ, ᱵᱟᱹᱧ ᱵᱩᱡᱷᱟᱹᱣ ᱞᱮᱫᱟ᱾ ᱰᱤᱥᱠᱨᱤᱯᱥᱚᱱ ᱵᱚᱠᱥ ᱨᱮ ᱥᱟᱵᱟᱣ ᱛᱟᱯᱮ ᱯᱩᱭᱥᱟᱹ᱾ ᱪᱮᱫ ᱰᱤᱥᱠᱨᱤᱯᱥᱚᱱ ᱵᱚᱠᱥ ᱨᱮ ᱯᱩᱭᱥᱟᱹ ᱠᱚ ᱥᱟᱵᱟᱣᱟ? ᱰᱤᱥᱠᱨᱤᱯᱥᱚᱱ ᱵᱚᱠᱥ ᱨᱮ᱾ ᱪᱮᱫ ᱱᱚᱣᱟ ᱫᱚ? ᱯᱷᱟᱨᱥᱴ ᱴᱟᱭᱤᱢ ᱤᱧ ᱟᱸᱡᱚᱢ ᱠᱮᱜᱼᱟ᱾ ᱦᱮᱸᱥᱮ? ᱵᱮᱥ ᱴᱷᱤᱠ ᱞᱟᱹᱭ ᱢᱮ, ᱞᱟᱭᱤᱠ ᱛᱟᱵᱚᱱ ᱯᱮ, ᱡᱩᱫᱤ ᱯᱮ ᱠᱩᱥᱤᱭᱟᱠᱟᱫ ᱠᱷᱟᱱ ᱞᱟᱭᱤᱠ ᱛᱟᱵᱚᱱ ᱯᱮ, ᱚᱱᱠᱟ ᱞᱟᱹᱭ ᱢᱮ᱾ ᱡᱩᱫᱤ ᱯᱮ ᱠᱩᱥᱤᱭᱟᱜ ᱠᱷᱟᱱ ᱯᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱥᱟᱵᱥᱠᱨᱟᱭᱤᱵ ᱛᱟᱵᱚᱱ ᱯᱮ᱾ ᱟᱨ ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱛᱟᱵᱚᱱ ᱯᱮ᱾ ᱚᱱᱛᱮ ᱠᱚᱭᱚᱜ ᱠᱟᱛᱮ᱾ ᱥᱟᱵᱥᱠᱨᱟᱭᱤᱵ ᱛᱟᱵᱚᱱ ᱯᱮ᱾ ᱵᱩᱱᱩ, ᱟᱢ ᱞᱟᱹᱭ ᱢᱮ᱾ ᱞᱟᱹᱭ ᱢᱮ, ᱥᱟᱵᱥᱠᱨᱟᱭᱤᱵ ᱛᱟᱵᱚᱱ ᱯᱮ᱾ ᱞᱟᱹᱭ ᱢᱮ᱾ ᱵᱟᱝ᱾ ᱞᱟᱹᱭ ᱢᱮ ᱥᱮ᱾ ᱦᱮ ᱯᱟᱯᱟ, ᱵᱟᱞᱮ ᱪᱩᱴᱤ ᱨᱮᱯᱮ ᱛᱟᱦᱮᱱ ᱛᱮᱦᱮᱧ ᱟᱹᱰᱤ ᱪᱩᱴᱤ ᱧᱟᱢ᱾ ᱞᱟᱹᱭ ᱢᱮ ᱡᱮ ᱞᱟᱭᱤᱠ ᱛᱟᱵᱚᱱ ᱯᱮ, ᱚᱱᱠᱟ ᱞᱟᱹᱭ ᱢᱮ᱾ ᱠᱚᱢᱮᱱᱴ ᱛᱟᱵᱚᱱ ᱯᱮ᱾ ᱯᱟᱯᱟ, ᱧᱮᱞᱮ ᱛᱮ ᱵᱟᱴᱟ ᱪᱩᱴᱤᱭᱟᱹ ᱞᱮᱠᱟ ᱛᱟᱛᱟᱭ᱾ ᱤᱧ ᱢᱮᱥᱮ᱾ ᱚᱱᱮ, ᱚᱱᱮ ᱤᱧ ᱢᱮᱥᱮ᱾ ᱯᱟᱯᱟ ᱴᱷᱮᱱ ᱤᱧ ᱢᱮᱥᱮ᱾ ᱦᱮᱸᱥᱮ? ᱟᱨ ᱦᱟᱱᱟ? ᱠᱩᱞᱟᱹᱭ ᱞᱮᱠᱟ ᱰᱟᱴᱟ ᱛᱟᱭ ᱱᱚᱝᱠᱟ᱾ ᱞᱟᱴᱟᱜ ᱛᱮ ᱰᱟᱝᱜᱟᱹ ᱜᱟᱛᱮ᱾ ᱪᱮᱫ, ᱟᱹᱵᱤᱱ ᱫᱚ ᱚᱸᱰᱮ ᱵᱷᱤᱛᱤᱨ ᱵᱤᱱ ᱵᱚᱞᱚᱱ ᱞᱟᱹᱜᱤᱫᱼᱟ? ᱦᱳᱭ, ᱦᱳᱭ᱾ ᱵᱟᱰᱟᱭᱟᱯᱮ ᱤᱧ ᱫᱚ ᱚᱠᱚᱭ ᱠᱟᱹᱱᱟᱹᱧ? ᱤᱧ ᱫᱚ ᱵᱟᱦᱟ᱾ ᱦᱮᱸ, ᱢᱟᱱᱮ ᱟᱯᱮ ᱵᱟᱢ ᱵᱩᱡᱷᱟᱹᱣᱟ, ᱟᱯᱮ ᱞᱟᱹᱞᱤ ᱢᱮ᱾ ᱱᱩᱭ ᱫᱚ ᱤᱧᱤᱡ ᱦᱚᱯᱚᱱ ᱵᱩᱱᱩ ᱠᱟᱱᱟᱭ ᱟᱨ ᱱᱩᱭᱟᱜ ᱧᱩᱛᱩᱢ ᱫᱚ ᱯᱩᱨᱟᱭᱱᱤ ᱥᱚᱨᱮᱱ᱾ ᱱᱤᱛᱚᱜ ᱟᱞᱮ ᱡᱷᱚᱛᱚ ᱦᱚᱲ ᱫᱟᱠᱟ ᱞᱮ ᱡᱚᱢᱮᱜᱼᱟ᱾ ᱱᱚᱜᱼᱚᱭ ᱛᱟᱨᱟ, ᱟᱨ ᱥᱚᱵᱽᱡᱤ ᱞᱮ ᱩᱛᱩ ᱟᱠᱟᱜᱼᱟ᱾ ᱡᱷᱚᱛᱚ ᱦᱚᱲ ᱫᱟᱠᱟ ᱡᱚᱢ ᱦᱤᱡᱩᱜ ᱯᱮ᱾ ᱟᱨ ᱱᱤᱛ ᱟᱢ ᱵᱟᱢ ᱵᱩᱡᱟᱢ, ᱛᱮᱦᱮᱧ ᱫᱚ ᱡᱤᱞ ᱞᱮ ᱩᱛᱩ ᱟᱠᱟᱜᱼᱟ ᱞᱮ᱾ ᱡᱤᱞ ᱫᱚ ᱵᱟᱝ, ᱥᱚᱵᱽᱡᱤ᱾ ᱡᱚᱛᱚ ᱦᱚᱲ ᱦᱤᱡᱩᱜ ᱯᱮ ᱫᱟᱠᱟ ᱡᱚᱢ᱾ ᱥᱚᱛᱛᱤ ᱥᱚᱛᱛᱤ ᱦᱤᱡᱩᱜ ᱟᱯᱮ᱾ ᱢᱮᱫ ᱧᱩᱨᱩᱜ ᱠᱟᱱ ᱛᱟᱭᱟ᱾ ᱱᱤᱛᱚᱜ ᱟᱞᱮᱭᱟᱜ ᱡᱷᱚᱛᱚ ᱦᱚᱲᱟᱜ ᱫᱟᱠᱟ ᱡᱚᱢ ᱠᱚᱢᱯᱞᱤᱴ ᱠᱟᱱ ᱛᱟᱞᱮᱭᱟ᱾ ᱟᱨ ᱱᱩᱠᱤᱱ ᱛᱟᱨᱟ ᱦᱚᱯᱚᱱ ᱵᱤᱴᱤ ᱟᱨ ᱢᱟᱨᱟᱝ ᱵᱤᱴᱤ ᱠᱷᱮᱞ ᱠᱟᱱᱟ ᱠᱤᱱ ᱟᱨ ᱢᱳᱵᱟᱭᱤᱞ ᱠᱤᱱ ᱧᱮᱞᱮᱫᱼᱟ᱾ ᱩᱱᱤ ᱩᱵ ᱮ ᱵᱮᱱᱟᱣᱮᱫᱼᱟ ᱢᱤᱫᱴᱟᱝ ᱠᱷᱟᱱᱛᱟ ᱛᱮ, ᱚᱲᱮᱡ ᱚᱲᱮᱡ ᱠᱷᱟᱱᱛᱟ ᱢᱮᱱᱟᱜᱼᱟ ᱦᱚᱯᱚᱱ ᱦᱚᱯᱚᱱᱟᱜ ᱟᱭᱟᱜ, ᱚᱱᱟᱛᱮ ᱩᱵ ᱮ ᱵᱮᱱᱟᱣ ᱠᱟᱣᱱᱤᱡᱼᱟ᱾ ᱟᱨ ᱤᱧ ᱫᱚ ᱱᱤᱛᱚᱜ ᱫᱚ ᱢᱮᱫᱦᱟ ᱟᱹᱨᱩᱵ ᱠᱟᱛᱮᱧ ᱦᱮᱡ ᱟᱠᱟᱱᱟ᱾ ᱛᱮᱦᱮᱧ ᱫᱚ ᱵᱟᱹᱧ ᱯᱷᱮᱥ ᱣᱟᱥ ᱠᱟᱱᱟ, ᱡᱮᱦᱮᱛᱩ ᱛᱮᱦᱮᱧ ᱫᱚ ᱮᱱᱟᱝᱚᱜ ᱤᱧ ᱯᱷᱮᱥ ᱯᱮᱠ ᱤᱧ ᱞᱟᱜᱟᱣ ᱞᱮᱫ ᱛᱟᱦᱮᱸᱫ ᱢᱮᱫᱦᱟ ᱨᱮ, ᱛᱚ ᱚᱱᱟ ᱠᱷᱟᱹᱛᱤᱨ ᱛᱮ᱾ ᱛᱚ ᱱᱤᱛᱚᱜ ᱤᱧ ᱱᱟᱭᱤᱴ ᱠᱨᱤᱢ ᱤᱧ ᱚᱡᱚᱜᱟ᱾ ᱟᱨ ᱚᱠᱚᱭ ᱪᱚ ᱢᱤᱫ ᱦᱚᱲ ᱤᱧ ᱠᱚᱢᱮᱱᱴ ᱨᱮ ᱠᱩᱞᱤᱧ ᱠᱟᱱ ᱛᱟᱦᱮᱸᱫ ᱪᱮᱫ ᱱᱟᱭᱤᱴ ᱠᱨᱤᱢ ᱤᱧ ᱚᱡᱚᱜ ᱜᱮᱭᱟ, ᱛᱚ ᱤᱧ ᱫᱚ ᱱᱚᱜᱼᱚᱭ ᱞᱳᱴᱟᱥ ᱨᱮᱱᱟᱜ ᱱᱟᱭᱤᱴ ᱠᱨᱤᱢ ᱤᱧ ᱚᱡᱚᱜ ᱜᱮᱭᱟ, ᱱᱚᱣᱟᱴᱟᱜ᱾ ᱟᱨ ᱱᱚᱣᱟ ᱫᱚ ᱤᱧ ᱫᱚ ᱨᱤᱥᱮᱱᱴ ᱜᱤᱧ ᱤᱭᱩᱡᱽ ᱮᱜᱼᱟ, ᱢᱤᱫᱴᱟᱝ ᱱᱤᱭᱟᱹ ᱞᱟᱦᱟᱧ ᱪᱟᱵᱟ ᱟᱠᱟᱫᱼᱟ᱾ ᱱᱚᱜᱼᱚᱭ ᱛᱟᱨᱟ, ᱱᱚᱣᱟ ᱫᱚ ᱦᱩᱭᱩᱜ ᱠᱟᱱᱟ ᱥᱮᱠᱮᱱᱰ ᱯᱮᱠ ᱠᱟᱱᱟ᱾ ᱮᱢᱟ, ᱟᱵᱚᱣᱟᱜ ᱵᱷᱮᱥᱞᱤᱱ ᱚᱠᱟᱨᱮ ᱢᱟ? ᱚᱸᱰᱮᱧ ᱫᱚᱦᱚ ᱞᱮᱜᱼᱟ ᱮᱱᱟᱝᱚᱜ᱾ ᱱᱚᱣᱟ ᱠᱚ ᱡᱚᱛᱚ ᱥᱠᱩᱞ ᱵᱮᱜᱽ ᱨᱮᱢ ᱥᱟᱢᱵᱟᱣ ᱞᱮᱜᱼᱟ? ᱪᱮᱫ ᱠᱷᱟᱹᱛᱤᱨ? ᱦᱮᱸ? ᱜᱟᱯᱟ ᱡᱩᱫᱤ ᱤᱧ ᱵᱟᱹᱧ ᱧᱮᱞ ᱠᱮ, ᱱᱚᱣᱟ ᱠᱚ ᱟᱛᱮ ᱜᱮ ᱥᱠᱩᱞᱮᱢ ᱪᱟᱞᱟᱣ ᱠᱚᱜᱼᱟ᱾ ᱟᱨ ᱪᱮᱫ ᱞᱮᱠᱟᱱ ᱜᱤᱫᱽᱨᱟᱹ ᱧᱮᱞᱮ ᱯᱮ, ᱱᱚᱜᱼᱚᱭ ᱤᱧᱟᱹᱜ ᱱᱚᱣᱟ ᱨᱳᱡᱽ ᱣᱟᱴᱟᱨ, ᱤᱱᱟᱹ ᱯᱚᱨ ᱵᱚᱰᱤ ᱚᱭᱮᱞ, ᱤᱧᱟᱹᱜ ᱠᱨᱤᱢ, ᱟᱹᱠᱤᱱᱟᱜ ᱠᱨᱤᱢ, ᱱᱚᱜᱼᱚᱭ ᱵᱷᱮᱥᱞᱤᱱ, ᱱᱮᱞ ᱯᱟᱞᱤᱥ, ᱡᱷᱚᱛᱚ ᱟᱭᱟᱜ ᱥᱠᱩᱞ ᱵᱮᱜᱽ ᱨᱮ ᱥᱟᱢᱵᱟᱣ ᱠᱟᱜᱼᱟᱭ᱾ ᱜᱟᱯᱟ ᱡᱩᱫᱤ ᱵᱟᱹᱧ ᱪᱮᱠ ᱠᱮᱫᱮᱭᱟ, ᱚᱱᱠᱟ ᱛᱮᱜᱮ ᱡᱷᱚᱛᱚ ᱥᱠᱩᱞᱮ ᱤᱫᱤ ᱠᱮᱭᱟ᱾ ᱡᱟᱹᱯᱤᱫ ᱞᱟᱦᱟᱨᱮ ᱟᱯᱮ 5 ᱢᱤᱱᱤᱴ ᱥᱚᱢᱚᱭ ᱠᱟᱛᱮ ᱥᱩᱫᱷᱩ ᱯᱷᱮᱥ ᱣᱟᱥ ᱠᱟᱛᱮ ᱡᱮ ᱠᱳᱱᱳ ᱢᱚᱭᱥᱪᱟᱨᱟᱭᱡᱤᱝ ᱠᱨᱤᱢ ᱟᱯᱮ ᱯᱮ ᱤᱭᱩᱡᱽ ᱞᱮᱠᱷᱟᱱ ᱟᱯᱮ ᱯᱮ ᱧᱮᱞᱟ, ᱥᱠᱤᱱ ᱪᱮᱦᱨᱟ ᱛᱟᱦᱮᱱ ᱜᱮᱭᱟ᱾ ᱞᱟᱦᱟ ᱦᱚᱸ ᱤᱧ ᱵᱟᱹᱧ ᱤᱭᱩᱡᱽ ᱛᱟᱦᱮᱸᱜᱼᱟ ᱞᱟᱦᱟ ᱫᱚ, ᱛᱚ ᱱᱮᱛᱟᱨ ᱱᱮᱛᱟᱨ ᱤᱧ ᱤᱭᱩᱡᱽ ᱠᱟᱛᱮᱧ ᱧᱮᱞᱮᱜᱼᱟ ᱡᱮ ᱵᱟᱝᱟ, ᱥᱟᱹᱨᱤ ᱥᱟᱹᱨᱤ ᱜᱮ ᱠᱟᱹᱴᱤᱡ ᱛᱟᱞᱟᱝ ᱥᱚᱢᱚᱭ ᱮᱢ ᱞᱮᱠᱷᱟᱱ ᱥᱠᱤᱱ ᱥᱟᱹᱨᱤ ᱜᱮ ᱪᱮᱦᱨᱟ ᱛᱟᱦᱮᱱᱟ᱾ ᱟᱨ ᱱᱚᱣᱟ ᱵᱳᱛᱚᱞ ᱨᱮᱱᱟᱜ ᱰᱷᱟᱠᱱᱟ ᱵᱟᱹᱧ ᱵᱟᱰᱟᱭ ᱪᱮᱫᱟᱜ ᱠᱷᱩᱞᱟᱹᱜᱼᱟ, ᱪᱮᱫᱟᱜ ᱵᱟᱝ ᱠᱷᱩᱞᱟᱹᱜ ᱠᱟᱱᱟ? ᱪᱮᱫ ᱵᱟᱢ ᱤᱭᱟᱹ ᱫᱟᱲᱮᱭᱟᱜ ᱠᱟᱱᱟ? ᱵᱚᱨᱚᱞᱤᱱ? ᱚ᱾ ᱟᱨ ᱱᱤᱛᱚᱜ ᱫᱚ ᱛᱤ ᱨᱮ ᱤᱧ ᱚᱱᱟ ᱤᱧᱟᱹᱜ ᱜᱞᱤᱥᱟᱨᱤᱱ ᱟᱨ ᱵᱚᱰᱤ ᱚᱭᱮᱞ ᱡᱟᱦᱟᱸᱧ ᱢᱮᱥᱟ ᱟᱠᱟᱫ, ᱚᱱᱟ ᱠᱟᱹᱴᱤᱡ ᱛᱟᱞᱟᱝ ᱤᱧ ᱚᱡᱚᱜᱟ᱾ ᱛᱚ ᱡᱟᱛᱮ ᱥᱮᱛᱟᱜ ᱵᱮᱲᱟ ᱵᱮᱨᱮᱫ ᱠᱟᱛᱮ ᱦᱚᱸ ᱛᱤ ᱫᱚ ᱥᱚᱯᱷᱴ ᱜᱮ ᱛᱟᱦᱮᱱ ᱛᱤᱧ ᱢᱟ ᱟᱨ ᱰᱨᱟᱭ ᱰᱨᱟᱭ ᱜᱮ ᱵᱟᱝ ᱟᱞᱚ ᱵᱩᱡᱷᱟᱹᱜ ᱢᱟ ᱟᱨ ᱨᱚᱦᱚᱲ ᱨᱚᱦᱚᱲ ᱜᱮ ᱛᱤ ᱟᱨ ᱟᱞᱚ ᱵᱩᱡᱷᱟᱹᱜ ᱢᱟ, ᱚᱱᱟ ᱠᱷᱟᱹᱛᱤᱨ ᱛᱮ᱾ ᱛᱚ ᱵᱤᱴᱤ ᱛᱟᱹᱠᱤᱱ ᱦᱚᱸᱧ ᱚᱡᱚᱜ ᱟᱹᱠᱤᱱ ᱜᱮᱭᱟ ᱵᱳᱨᱳᱞᱤᱱ ᱠᱚ᱾ ᱟᱨ ᱱᱚᱜᱼᱚᱭ ᱛᱟᱨᱟ ᱵᱳᱨᱳᱞᱤᱱ, ᱵᱳᱨᱳᱞᱤᱱ ᱱᱚᱣᱟ ᱫᱚ ᱪᱟᱵᱟ ᱞᱮᱱ ᱛᱟᱦᱮᱸᱜᱼᱟ, ᱚᱱᱟᱛᱮ ᱛᱟᱞᱟ ᱛᱤᱧ ᱜᱮᱫ ᱟᱠᱟᱜᱼᱟ, ᱚᱱᱟ ᱠᱟᱹᱴᱤᱡ ᱛᱟᱞᱟᱝ ᱦᱚᱸ ᱡᱮᱱᱚ ᱟᱞᱚ ᱣᱮᱥᱴᱚᱜ ᱢᱟ᱾ ᱱᱚᱜᱼᱚᱭ ᱧᱮᱞ ᱯᱮ ᱮᱠᱷᱚᱱᱳ ᱛᱤᱱᱟᱹᱜ ᱜᱟᱱ ᱢᱮᱱᱟᱜᱼᱟ᱾ ᱛᱚ ᱤᱧᱟᱹᱜ ᱱᱤᱛᱚᱜ ᱱᱟᱹᱠᱤᱡ ᱦᱩᱭᱱᱟ ᱟᱨ ᱠᱨᱤᱢ ᱚᱡᱚᱜ ᱦᱚᱸ ᱦᱩᱭᱱᱟ, ᱥᱩᱱᱩᱢ ᱚᱡᱚᱜ ᱦᱚᱸ ᱦᱩᱭᱱᱟ᱾ ᱟᱨ ᱵᱤᱴᱤ ᱛᱟᱹᱠᱤᱱ, ᱦᱚᱯᱚᱱ ᱵᱤᱴᱤ ᱫᱚᱢᱮ ᱡᱟᱹᱯᱤᱫ ᱥᱟᱱᱟᱭᱮ ᱠᱟᱱᱟ, ᱱᱤᱛᱚᱜ ᱩᱱᱤᱧ ᱡᱟᱹᱯᱤᱫ ᱮᱭᱟ᱾ ᱟᱨ ᱤᱧ ᱱᱤᱛᱚᱜ, ᱤᱱᱟᱹ ᱛᱟᱭᱚᱢ ᱤᱧ ᱱᱤᱛᱚᱜ ᱱᱚᱣᱟ ᱵᱷᱤᱰᱤᱭᱳᱧ ᱮᱰᱤᱴᱟ, ᱛᱤᱱᱟᱹᱜ ᱜᱟᱱ ᱛᱮᱦᱮᱧᱤᱧ ᱫᱟᱲᱮᱭᱟᱜ ᱠᱟᱱᱟ, ᱟᱨ ᱵᱟᱠᱷᱟᱱ ᱫᱚ ᱜᱟᱯᱟ᱾ ᱛᱚ ᱱᱚᱜᱼᱚᱭ ᱛᱟᱦᱮᱸ ᱠᱟᱱᱟ ᱤᱧᱟᱹᱜ ᱛᱮᱦᱮᱧᱟᱜ ᱵᱞᱚᱜ᱾ ᱪᱤᱠᱟᱹᱭᱮᱱᱟ ᱵᱤᱱ? ᱟᱪᱪᱷᱟ, ᱤᱧ ᱦᱤᱡᱩᱜ ᱠᱟᱹᱱᱟᱹᱧ, ᱦᱤᱡᱩᱜ ᱠᱟᱹᱱᱟᱹᱧ᱾ ᱛᱚ ᱱᱚᱜᱼᱚᱭ ᱛᱟᱦᱮᱸ ᱠᱟᱱᱟ ᱛᱮᱦᱮᱧᱟᱜ, ᱟᱪᱪᱷᱟ, ᱤᱧ ᱦᱤᱡᱩᱜ, ᱮᱢᱟ, ᱚᱱᱟ ᱵᱟᱹᱞᱤᱥ ᱮᱢᱟᱭ ᱢᱮ, ᱟᱢ ᱮᱴᱟᱜᱟᱜ ᱵᱟᱹᱞᱤᱥ ᱦᱟᱛᱟᱣ ᱢᱮ, ᱤᱧ ᱱᱤᱛ ᱜᱤᱧ ᱦᱤᱡᱩᱜ ᱠᱟᱱᱟ᱾ ᱛᱚ ᱱᱚᱜᱼᱚᱭ ᱛᱟᱦᱮᱸ ᱠᱟᱱᱟ ᱤᱧᱟᱹᱜ ᱛᱮᱦᱮᱧᱟᱜ ᱵᱷᱤᱰᱤᱭᱳ᱾ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱨᱮ ᱞᱟᱹᱭ ᱯᱮ, ᱟᱨ ᱠᱩᱥᱤ ᱟᱠᱟᱫ ᱠᱷᱟᱱ ᱯᱮ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮ ᱱᱟᱣᱟ ᱯᱮ ᱦᱮᱡ ᱠᱟᱱ ᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚᱱ ᱟᱨᱦᱚᱸ ᱱᱮᱠᱥᱴ ᱵᱷᱤᱰᱤᱭᱳ ᱨᱮ᱾ ᱵᱟᱭ ᱵᱟᱭ᱾